ᱥᱟᱱᱟᱢ ᱠᱚᱜᱮ ᱡᱚᱦᱟᱨ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱛᱮᱦᱮᱧᱟᱜ ᱵᱷᱤᱰᱤᱭᱳ ᱦᱩᱭᱩᱜ ᱠᱟᱱᱟ ᱤᱭᱩᱴᱩᱵᱟᱨ ᱠᱚ ᱤᱫᱤ ᱠᱟᱛᱮ, ᱡᱟᱦᱟᱸ ᱜᱮ ᱤᱭᱩᱴᱩᱵᱽ ᱨᱮ ᱵᱷᱤᱰᱤᱭᱳ ᱠᱚᱠᱚ ᱟᱯᱞᱳᱰᱮᱜᱼᱟ, ᱩᱱᱠᱩ ᱠᱚ ᱞᱟᱹᱜᱤᱫ ᱛᱮᱦᱮᱧᱟᱜ ᱱᱚᱣᱟ ᱵᱷᱤᱰᱤᱭᱳ ᱫᱚ᱾ ᱛᱚ ᱚᱠᱚᱭ ᱠᱚ ᱵᱷᱤᱰᱤᱭᱳ ᱠᱚᱯᱮ ᱟᱯᱞᱳᱰᱮᱜᱼᱟ, ᱮᱱᱠᱷᱟᱱ ᱫᱚ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱛᱚᱵᱮ ᱱᱟᱝ ᱟᱯᱮᱭᱟᱜ ᱯᱨᱚᱵᱞᱮᱢ ᱡᱟ ᱛᱟᱦᱮᱸ ᱠᱚᱜᱼᱟ ᱟᱰᱥᱮᱱᱥ ᱤᱫᱤ ᱠᱟᱛᱮ, ᱛᱚ ᱟᱯᱮ ᱯᱮ ᱵᱟᱲᱟᱭ ᱧᱟᱢ ᱠᱮᱭᱟ᱾ ᱛᱚ ᱯᱩᱭᱞᱩ ᱫᱚ ᱪᱮᱫ ᱪᱤᱠᱟᱹᱜ ᱠᱟᱱ ᱛᱟᱦᱮᱸᱫ ᱟᱰᱥᱮᱱᱥ ᱨᱮ? ᱯᱩᱭᱞᱩ ᱫᱚ ᱧᱮᱞ ᱦᱚᱪᱚ ᱯᱮᱭᱟᱹᱧ, ᱛᱚ ᱤᱫᱤᱭᱮᱫ ᱯᱮᱭᱟᱹᱧ ᱟᱯᱮ ᱟᱰᱥᱮᱱᱥ ᱛᱮ᱾ ᱛᱚ ᱤᱧ ᱞᱚᱜᱤᱱ ᱞᱮᱜᱮ, ᱤᱱᱟᱹ ᱛᱟᱭᱚᱢ ᱛᱚ ᱧᱮᱞᱮᱫᱼᱟ ᱯᱮ, ᱟᱯᱮ ᱞᱚᱜᱤᱱ ᱠᱮᱫ ᱠᱷᱟᱱ ᱫᱚ ᱟᱰᱥᱮᱱᱥ ᱪᱮᱛᱟᱱ ᱨᱮ ᱱᱚᱝᱠᱟ ᱰᱚᱞᱟᱨ ᱱᱚᱛᱮ ᱨᱮ ᱦᱤᱡᱩᱜᱼᱟ, ᱮᱸᱰᱮ ᱠᱷᱚᱱ ᱛᱮ ᱱᱚᱣᱟ ᱞᱤᱞᱟᱜ ᱱᱚᱛᱮ ᱦᱤᱡᱩᱜᱼᱟ᱾ ᱛᱚ ᱟᱯᱮ ᱱᱤᱛᱚᱝ ᱱᱚᱝᱠᱟ ᱤᱱᱴᱟᱨᱯᱷᱮᱥ ᱯᱮ ᱧᱟᱢᱟ ᱡᱮ ᱟᱯᱮᱭᱟᱜ ᱵᱚᱦᱚᱜ ᱠᱷᱟᱨᱟᱯ ᱩᱛᱟᱹᱨᱚᱜᱼᱟ᱾ ᱱᱚᱣᱟ ᱦᱩᱭᱩᱜ ᱠᱟᱱᱟ ᱱᱟᱣᱟ ᱟᱯᱰᱮᱴ᱾ ᱟᱯᱮ ᱯᱮ ᱦᱮᱡ ᱮᱱᱟ, ᱛᱚ ᱧᱮᱞ ᱯᱮ, ᱦᱳᱢ ᱛᱮᱧ ᱟᱹᱜᱩ ᱠᱮᱫ ᱯᱮᱭᱟ᱾ ᱦᱳᱢ ᱛᱮ ᱟᱹᱜᱩ ᱠᱮᱫ ᱛᱮ ᱟᱯᱮ ᱱᱚᱝᱠᱟ ᱤᱱᱴᱟᱨᱯᱷᱮᱥ ᱯᱮ ᱧᱟᱢᱟ᱾ ᱟᱯᱮ ᱦᱮᱡ ᱮᱱ ᱛᱟᱭᱚᱢ, ᱤᱱᱟᱹ ᱛᱟᱭᱚᱢ ᱟᱯᱮ ᱯᱮ ᱧᱮᱞᱟ ᱯᱮᱢᱮᱱᱴ ᱚᱯᱥᱚᱱ ᱨᱮ ᱟᱯᱮ ᱯᱮ ᱠᱞᱤᱠᱟ᱾ ᱮᱸᱰᱮ ᱠᱷᱚᱱ ᱛᱮ ᱱᱚᱰᱮ ᱧᱮᱞ ᱯᱮ, ᱟᱯᱮᱭᱟᱜ ᱦᱩᱥ ᱠᱷᱟᱨᱟᱯᱚᱜᱼᱟ᱾ ᱛᱚ ᱧᱮᱞ ᱯᱮ, ᱤᱧ ᱮᱱᱟᱝ ᱤᱧ ᱧᱮᱞ ᱦᱚᱪᱚ ᱞᱮᱫ ᱯᱮᱭᱟ᱾ ᱛᱚ ᱱᱤᱛᱚᱝ ᱟᱨ ᱟᱯᱮ ᱯᱮ ᱧᱮᱞᱮᱜᱼᱟ ᱡᱮ 00 ᱢᱮᱱᱟᱜᱼᱟ, ᱛᱤᱱᱟᱹᱜ ᱜᱟᱱ ᱰᱚᱞᱟᱨ ᱦᱚᱸ ᱵᱟᱹᱪᱩᱜ᱾ ᱮᱱᱠᱷᱟᱱ ᱫᱚ ᱟᱯᱮ ᱯᱮ ᱵᱷᱟᱹᱵᱤᱭᱟ ᱡᱮ ᱚᱠᱟᱭᱮᱱᱟ, ᱪᱮᱫ ᱞᱮᱠᱟᱭᱮᱱᱟ, ᱵᱚᱦᱚᱜ ᱠᱷᱟᱨᱟᱯ ᱩᱛᱟᱹᱨᱚᱜᱼᱟ, ᱪᱮ ᱟᱰᱥᱮᱱᱥ ᱠᱟᱴᱟᱣ ᱠᱮᱜᱼᱟ, ᱟᱯᱮ ᱪᱮᱫ ᱦᱚᱸ ᱵᱟᱯᱮ ᱵᱟᱲᱟᱭ ᱫᱟᱲᱮᱭᱟᱜᱼᱟ᱾ ᱛᱚ ᱡᱚᱛᱚᱣᱟᱜ ᱤᱱᱟᱹᱜᱮ ᱦᱤᱡᱩᱜ ᱠᱟᱱᱟ᱾ ᱛᱚ ᱧᱮᱞ ᱢᱮ ᱱᱚᱰᱮ ᱵᱷᱤᱭᱩ ᱴᱨᱟᱱᱡᱮᱠᱥᱚᱱ, ᱵᱷᱤᱭᱩ ᱴᱨᱟᱱᱡᱮᱠᱥᱚᱱ ᱨᱮᱦᱚᱸ ᱰᱮᱴ, ᱢᱟᱱᱛᱷ, ᱤᱭᱟᱨ ᱡᱚᱛᱚᱣᱟᱜ ᱦᱤᱡᱩᱜᱼᱟ᱾ ᱛᱚ ᱚᱠᱟᱨᱮ ᱛᱤᱱᱟᱹᱜ ᱟᱯᱮ ᱯᱮ ᱟᱨᱱᱤᱝ ᱞᱟᱜᱼᱟ, ᱚᱱᱟ ᱦᱚᱸ ᱱᱚᱰᱮ ᱠᱤᱪᱷᱤ ᱠᱤᱪᱷᱤ ᱤᱭᱟᱹ ᱨᱮᱫᱚ ᱥᱳᱭᱟ᱾ ᱟᱯᱮ ᱱᱟᱦᱟᱜ ᱧᱮᱞᱟ᱾ ᱱᱚᱜᱼᱚᱭ ᱛᱚᱨᱟ ᱧᱮᱞ ᱦᱚᱪᱚ ᱯᱮᱭᱟᱹᱧ ᱡᱩᱢ ᱨᱮ᱾ ᱛᱚ ᱧᱮᱞ ᱢᱟ, ᱟᱯᱮ ᱯᱮ ᱢᱮᱱᱟ ᱱᱚᱣᱟ ᱢᱟ ᱟᱨᱱᱤᱝ ᱞᱮᱱᱟ, ᱱᱚᱣᱟ ᱱᱤᱱᱟᱹᱜ ᱟᱨᱱᱤᱝ ᱞᱮᱱᱟ, ᱢᱟᱭᱱᱟᱥ ᱮᱱᱟ ᱱᱤᱱᱟᱹᱜ, ᱟᱨᱜᱮ ᱱᱤᱱᱟᱹᱜ ᱢᱟᱭᱱᱟᱥ ᱮᱱᱟ, ᱡᱤᱨᱳ ᱮᱱᱟ᱾ ᱵᱚᱦᱚᱜ ᱠᱷᱟᱨᱟᱯ᱾ 1.07 ᱰᱚᱞᱟᱨ ᱤᱧ ᱟᱨᱱᱤᱝ ᱞᱟᱜᱼᱟᱹᱧ᱾ ᱛᱚ ᱢᱟᱭᱱᱟᱥ ᱮᱱᱟ 1.05, ᱛᱚ ᱛᱟᱦᱮᱸᱭᱮᱱᱟ 0.02 ᱰᱚᱞᱟᱨ, ᱛᱚ ᱚᱱᱟ ᱦᱚᱸ ᱢᱟᱭᱱᱟᱥ ᱮᱱᱟ᱾ ᱛᱚ ᱮᱱᱠᱷᱟᱱ ᱛᱟᱦᱮᱸᱭᱮᱱᱟ 0.00 ᱰᱚᱞᱟᱨ᱾ ᱮᱱᱠᱷᱟᱱ ᱚᱠᱟᱭᱮᱱᱟ ᱯᱩᱭᱥᱟᱹ ᱫᱚ? ᱤᱧ ᱩᱱᱟᱹᱜ ᱜᱟᱱᱤᱧ ᱟᱨᱱᱤᱝ ᱞᱟᱜᱼᱟ᱾ ᱛᱚ ᱱᱚᱝᱠᱟ ᱤᱱᱴᱟᱨᱯᱷᱮᱥ ᱟᱯᱮ ᱦᱮᱡ ᱟᱯᱮᱭᱟ᱾ ᱛᱚ ᱵᱚᱛᱚᱨ ᱨᱮᱱᱟᱜ ᱪᱮᱫ ᱦᱚᱸ ᱵᱟᱝᱟ᱾ ᱛᱚ ᱱᱚᱣᱟ ᱱᱟᱣᱟ ᱜᱮ ᱦᱮᱡ ᱟᱠᱟᱱᱟ ᱟᱰᱥᱮᱱᱥ ᱥᱮᱫ ᱠᱷᱚᱱᱟᱜ ᱟᱯᱰᱮᱴ᱾ ᱛᱚ ᱟᱯᱮ ᱧᱮᱞ ᱯᱮ, ᱯᱮᱢᱮᱱᱴ ᱮᱠᱟᱣᱩᱱᱴ ᱚᱞ ᱟᱠᱟᱱᱟ, ᱯᱮᱢᱮᱱᱴ ᱮᱠᱟᱣᱩᱱᱴ ᱱᱚᱰᱮ ᱚᱞ ᱟᱠᱟᱱᱟ ᱟᱰᱥᱮᱱᱥ ᱤᱱᱰᱤᱭᱟ ᱵᱨᱟᱠᱮᱴ ᱨᱮ᱾ ᱛᱚ ᱚᱸᱰᱮ ᱜᱮ ᱟᱯᱮ ᱠᱞᱤᱠ ᱯᱮ᱾ ᱟᱯᱮ ᱡᱩᱫᱤ ᱱᱚᱣᱟ ᱦᱩᱭᱩᱜ ᱠᱟᱱᱟ ᱵᱞᱚᱜ ᱪᱮᱱᱮᱞ ᱞᱟᱹᱜᱤᱫ, ᱚᱠᱚᱭ ᱠᱚ ᱵᱞᱚᱜ ᱠᱚ ᱠᱷᱩᱞᱟᱹᱣ ᱟᱠᱟᱫ, ᱵᱞᱚᱜ ᱪᱮᱱᱮᱞ ᱫᱚ ᱵᱟᱝᱟ, ᱡᱚ ᱣᱮᱵᱥᱟᱭᱤᱴ, ᱵᱞᱚᱜᱟᱨ ᱠᱚ, ᱩᱱᱠᱩ ᱠᱚ ᱞᱟᱹᱜᱤᱫ ᱱᱚᱣᱟ ᱫᱚ ᱟᱰᱥᱮᱱᱥ ᱤᱱ ᱤᱱᱰᱤᱭᱟ ᱡᱟᱦᱟᱸ ᱡᱚ ᱤᱭᱟᱹ ᱟᱠᱟᱫ, ᱩᱱᱠᱩ ᱠᱚ ᱞᱟᱹᱜᱤᱫ ᱱᱚᱰᱮ ᱫᱚ ᱥᱳᱭᱟ ᱡᱮ ᱛᱤᱱᱟᱹᱜ ᱟᱠᱚ ᱠᱚ ᱟᱨᱱᱤᱝ ᱟᱠᱟᱫᱼᱟ᱾ ᱟᱫᱚ ᱤᱧ ᱧᱮᱞ ᱦᱚᱪᱚ ᱯᱮᱭᱟ᱾ ᱱᱚᱰᱮ ᱥᱳᱭᱟ ᱡᱮ ᱛᱤᱱᱟᱹᱜ ᱟᱠᱚ ᱠᱚ ᱟᱨᱱᱤᱝ ᱟᱠᱟᱫᱼᱟ᱾ ᱱᱚᱰᱮ ᱥᱳᱭᱟᱭ, ᱱᱚᱣᱟ ᱨᱮ ᱱᱚᱰᱮ ᱦᱤᱡᱩᱜᱼᱟ ᱞᱤᱞᱟᱜ ᱛᱮ᱾ ᱛᱚ ᱱᱚᱰᱮ ᱱᱚᱝᱠᱟᱭ ᱥᱳᱭᱟ ᱡᱮ ᱡᱟᱦᱟᱸ ᱵᱞᱚᱜᱟᱨ ᱠᱚ ᱢᱮᱱᱟᱜ ᱠᱚᱣᱟ ᱩᱱᱠᱩ ᱠᱚ ᱞᱟᱹᱜᱤᱫ ᱱᱚᱣᱟ ᱫᱚ᱾ ᱟᱨ ᱡᱟᱦᱟᱸ ᱟᱯᱮ ᱤᱭᱩᱴᱩᱵᱽ ᱟᱠᱟᱣᱩᱱᱴ ᱯᱮ ᱞᱤᱝᱠ ᱟᱠᱟᱫᱼᱟ ᱟᱰᱥᱮᱱᱥ ᱥᱟᱞᱟᱜ, ᱛᱚ ᱟᱯᱮ ᱯᱮ ᱧᱮᱞᱟ ᱯᱩᱭᱞᱩ ᱫᱚ ᱱᱚᱰᱮ ᱛᱟᱦᱮᱸ ᱠᱟᱱᱟ, ᱛᱚ ᱱᱤᱛᱚᱝ ᱫᱚ ᱵᱟᱹᱪᱩᱜ ᱟᱹᱱᱤᱡ, ᱱᱤᱛᱚᱝ 00 ᱫᱮᱠᱷᱟᱣᱮᱫᱼᱟ, 00 ᱰᱚᱞᱟᱨ᱾ ᱛᱚ ᱵᱚᱦᱚᱜ ᱠᱷᱟᱨᱟᱯᱚᱜᱼᱟ, ᱪᱮᱫ ᱯᱮ ᱪᱤᱠᱟᱹᱭᱟ, ᱵᱟᱝ ᱟᱰᱥᱮᱱᱥ ᱮ ᱠᱟᱴᱟᱣ ᱠᱮᱜᱼᱟ, ᱵᱟᱝ ᱟᱯᱮᱭᱟᱜ ᱯᱮᱢᱮᱱᱴ ᱦᱤᱡᱩᱜ ᱞᱟᱹᱜᱤᱫ ᱪᱮᱫ ᱯᱨᱚᱵᱞᱮᱢ ᱠᱚ ᱤᱭᱟᱹ ᱠᱮᱜᱼᱟ, ᱚᱱᱠᱟ ᱟᱯᱮᱭᱟᱜ ᱢᱟᱭᱤᱱᱰ ᱛᱮ ᱦᱤᱡᱩᱜᱼᱟ᱾ ᱛᱚ ᱪᱮᱫ ᱦᱚᱸ ᱵᱟᱝ ᱠᱟᱱᱟ, ᱟᱯᱮ ᱱᱚᱰᱮ ᱡᱩᱢ ᱧᱚᱜ ᱯᱮ, ᱡᱩᱢ ᱧᱚᱜ ᱠᱟᱛᱮ ᱱᱚᱰᱮ ᱟᱠᱟᱣᱩᱱᱴ ᱚᱞ ᱟᱠᱟᱱᱟ, ᱱᱚᱰᱮ ᱟᱰᱥᱮᱱᱥ ᱤᱱ ᱤᱱᱰᱤᱭᱟ ᱚᱞ ᱟᱠᱟᱱᱟ, ᱚᱱᱟᱨᱮ ᱠᱞᱤᱠ ᱯᱮ᱾ ᱚᱱᱟᱨᱮ ᱠᱞᱤᱠ ᱠᱟᱛᱮ ᱤᱭᱩᱴᱩᱵᱽ ᱚᱞ ᱟᱠᱟᱱᱟ, ᱚᱱᱟ ᱞᱟᱛᱟᱨ ᱨᱮ ᱠᱞᱤᱠ ᱯᱮ᱾ ᱚᱱᱟ ᱨᱮᱯᱮ ᱠᱞᱤᱠ ᱠᱷᱟᱱ ᱱᱚᱝᱠᱟ ᱟᱯᱮ ᱤᱱᱴᱟᱨᱯᱷᱮᱥ ᱦᱮᱡ ᱟᱯᱮᱭᱟ ᱡᱮ ᱟᱯᱮ ᱡᱟᱦᱟᱸ ᱯᱮ ᱟᱨᱱᱤᱝ ᱠᱟᱜᱼᱟ ᱡᱚᱛᱚ ᱱᱚᱰᱮ ᱥᱳᱭᱟ᱾ ᱛᱚ ᱟᱯᱮ ᱯᱮ ᱵᱩᱡᱷᱟᱹᱣ ᱧᱟᱢ ᱠᱮᱜᱼᱟ ᱡᱮ ᱛᱤᱱᱟᱹᱜ ᱪᱮᱫ ᱞᱮᱠᱟ ᱟᱯᱮ ᱱᱚᱰᱮ ᱥᱳ ᱟᱯᱮ ᱠᱟᱱᱟ ᱡᱮ ᱟᱯᱮᱭᱟᱜ ᱟᱨᱱᱤᱝ ᱤᱫᱤ ᱠᱟᱛᱮ ᱜᱮ᱾ ᱛᱚ ᱱᱚᱝᱠᱟ ᱱᱟᱣᱟ ᱟᱯᱰᱮᱴ ᱦᱮᱡ ᱟᱠᱟᱱᱟ ᱟᱰᱥᱮᱱᱥ ᱥᱮᱫ ᱠᱷᱚᱱᱟᱜ᱾ ᱛᱚ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱯᱮ᱾ ᱟᱨ ᱵᱷᱤᱰᱤᱭᱳ ᱠᱚ ᱵᱮᱥ ᱯᱮ ᱵᱩᱡᱷᱟᱹᱣ ᱠᱷᱟᱱ ᱥᱮᱭᱟᱨ, ᱞᱟᱭᱤᱠ ᱢᱮ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫᱼᱟ ᱥᱟᱱᱛᱟᱲᱤ ᱠᱨᱤᱭᱮᱴᱤᱵᱷᱤᱴᱤ, ᱥᱟᱵᱥᱠᱨᱟᱭᱤᱵ ᱨᱮ ᱫᱚᱦᱚ ᱠᱟᱜ ᱯᱮ᱾ ᱱᱚᱝᱠᱟ ᱜᱮ ᱤᱭᱩᱴᱩᱵᱽ ᱨᱤᱞᱮᱴᱮᱰ ᱵᱷᱤᱰᱤᱭᱳ ᱵᱟ ᱮᱰᱥᱮᱱᱥ ᱨᱤᱞᱮᱴᱮᱰ ᱵᱷᱤᱰᱤᱭᱳ ᱡᱟᱦᱟᱸ ᱜᱮ ᱟᱯᱰᱮᱴ ᱦᱤᱡᱩᱜᱼᱟ, ᱤᱧ ᱟᱯᱮ ᱴᱷᱮᱱ ᱟᱹᱜᱩ ᱥᱮᱴᱮᱨᱟᱹᱧ᱾ ᱢᱟ ᱛᱚᱵᱮ, ᱡᱚᱦᱟᱨ ᱜᱮ᱾